ᱛᱮᱦᱮᱧ ᱫᱚ ᱢᱟᱜᱽ ᱠᱩᱱᱟᱹᱢᱤ, ᱟᱫᱚ ᱟᱞᱮ ᱞᱮ ᱦᱮᱡ ᱟᱠᱟᱱᱟ ᱱᱚᱰᱮ ᱠᱟᱹᱯᱤ ᱵᱩᱨᱩ, ᱡᱟᱦᱟᱸ ᱨᱮ ᱜᱩᱨᱩ ᱵᱟᱵᱟ ᱛᱟᱹᱠᱤᱱ ᱠᱚ ᱵᱚᱸᱜᱟᱭ ᱟᱠᱟᱫ ᱠᱤᱱᱟ ᱚᱸᱰᱮ᱾ ᱱᱚᱛᱮ ᱛᱟᱵᱚᱱ ᱧᱮᱞ ᱧᱚᱜ ᱵᱚᱱ᱾ ᱟᱨ ᱱᱚᱣᱟ ᱯᱟᱥᱴᱟ ᱫᱚ ᱚᱱᱟ ᱯᱩᱠᱷᱨᱤ ᱞᱟᱛᱟᱨ ᱱᱚᱜᱼᱚᱭ ᱫᱟᱜ ᱢᱮᱱᱟᱜᱼᱟ᱾ ᱟᱫᱚ ᱛᱮᱦᱮᱧ ᱦᱮᱡ ᱦᱩᱭ ᱟᱠᱟᱱᱟ ᱱᱚᱝᱠᱟ ᱜᱮ᱾ ᱯᱨᱚᱛᱮᱠ ᱥᱮᱨᱢᱟ ᱦᱩᱭᱩᱜᱼᱟ ᱱᱚᱰᱮ ᱫᱚ ᱜᱩᱨᱩ ᱦᱤᱨᱤ ᱜᱩᱨᱩ ᱧᱮᱯᱮᱞ ᱦᱩᱭᱩᱜᱼᱟ, ᱢᱟᱜᱽ ᱠᱩᱱᱟᱹᱢᱤ ᱜᱩᱨᱩ ᱦᱤᱨᱤ ᱦᱤᱞᱳᱜ᱾ ᱱᱚᱛᱮ ᱧᱮᱞ ᱠᱚᱢᱟ ᱦᱚᱲ ᱠᱚ ᱛᱟᱵᱚᱱ ᱠᱚ ᱦᱤᱡᱩᱜ ᱠᱟᱱᱟ ᱟᱹᱰᱤ ᱵᱩᱨᱩᱫ ᱵᱩᱨᱩᱫ᱾ ᱱᱚᱛᱮ ᱦᱚᱸ ᱢᱮᱱᱟᱜ ᱠᱚᱣᱟ, ᱱᱚᱛᱮ ᱠᱚᱨᱮ ᱧᱮᱞ ᱠᱚᱢᱟ ᱦᱮᱡ ᱟᱠᱟᱱᱟ ᱠᱚ ᱟᱹᱰᱤ ᱩᱥᱟᱹᱨᱟ ᱥᱟᱸᱜᱮ᱾ ᱟᱨ ᱱᱚᱜᱼᱚ ᱱᱚᱛᱮ ᱛᱤᱠᱤᱱ ᱫᱚ ᱜᱩᱨᱩ ᱵᱟᱵᱟ ᱛᱟᱹᱠᱤᱱ ᱡᱟᱦᱟᱸ ᱨᱮᱠᱚ ᱛᱟᱦᱮᱱ ᱠᱟᱱᱟ ᱠᱤᱱ, ᱡᱟᱦᱟᱸ ᱨᱮ ᱢᱮᱱᱟᱜ ᱠᱤᱱᱟ, ᱚᱱᱟ ᱡᱟᱭᱜᱟ ᱠᱟᱱᱟ᱾ ᱱᱚᱛᱮ ᱨᱮ ᱵᱚᱸᱜᱟ ᱵᱩᱨᱩᱭᱮᱫᱼᱟ ᱠᱚ ᱦᱚᱲ ᱠᱚ, ᱱᱩᱠᱩ ᱱᱮᱦᱚᱨ ᱡᱚᱦᱟᱨᱮᱫᱼᱟ ᱠᱚ᱾ ᱟᱨ ᱱᱟᱛᱮ ᱠᱷᱚᱱ ᱟᱹᱰᱤ ᱥᱮᱬᱟ ᱥᱟᱡᱟᱣ ᱟᱠᱟᱱᱟ ᱛᱟᱵᱚᱱ᱾ ᱱᱚᱝᱠᱟ ᱜᱮ ᱡᱟᱦᱟᱸᱭ ᱠᱚ ᱧᱮᱞ ᱥᱟᱱᱟᱭᱮᱫ ᱵᱚᱱᱟ, ᱦᱤᱡᱩᱜ ᱢᱟ ᱜᱩᱨᱩ ᱠᱩᱱᱟᱹᱢᱤ ᱦᱤᱞᱳᱜ᱾ ᱛᱮᱦᱮᱧ ᱫᱤᱱ ᱢᱟᱜᱽ ᱠᱩᱱᱟᱹᱢᱤ, ᱜᱩᱨᱩ ᱦᱤᱨᱤ ᱧᱩᱛᱩᱢ ᱛᱮ ᱢᱟᱱᱟᱣᱮᱫᱼᱟ ᱵᱚ᱾